ᱡᱚᱦᱟᱨ ᱜᱮ ᱥᱟᱱᱟᱢ ᱠᱚ, ᱱᱚᱜᱼᱚᱭ ᱯᱮ ᱧᱮᱞ ᱧᱟᱢ ᱮᱫᱟ, ᱱᱚᱣᱟ ᱫᱚ ᱩᱫ ᱠᱟᱱᱟ᱾ ᱟᱨ ᱛᱤᱱᱟᱹᱜ ᱯᱩᱸᱰ ᱜᱮ ᱧᱮᱞᱚᱜ ᱠᱟᱱᱟ, ᱟᱨ ᱱᱚᱣᱟᱴᱟᱜ ᱫᱚ ᱯᱩᱨᱟᱹ ᱪᱷᱟᱛᱟ ᱞᱮᱠᱟ ᱧᱮᱞᱚᱜ ᱠᱟᱱᱟ, ᱯᱩᱸᱰ ᱪᱷᱟᱛᱟ᱾ ᱛᱤᱱᱟᱹᱜ ᱞᱟᱹᱴᱩ ᱡᱟᱱᱟᱢ ᱟᱠᱟᱱᱟ ᱱᱚᱸᱰᱮ ᱩᱫ᱾ ᱟᱨ ᱱᱚᱜᱼᱚᱭ ᱚᱱᱟ ᱫᱚ ᱦᱩᱰᱤᱧ ᱧᱚᱜ ᱜᱮ ᱡᱟᱱᱟᱢ ᱟᱠᱟᱱᱟ ᱩᱫ᱾ ᱟᱨ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱚᱜᱼᱚ ᱱᱚᱝᱠᱟᱱᱟᱜ ᱚᱛ ᱨᱮ ᱡᱟᱱᱟᱢ ᱟᱠᱟᱱᱟ ᱚᱱᱟ ᱩᱫ ᱫᱚ᱾ ᱚᱱᱟᱴᱟᱜ ᱫᱚ ᱟᱹᱰᱤ ᱢᱚᱡᱽ ᱧᱮᱞᱚᱜ ᱠᱟᱱᱟ᱾ ᱟᱨ ᱱᱚᱜᱼᱚ ᱱᱚᱸᱰᱮ ᱚᱱᱟ ᱡᱟᱱᱟᱢ ᱟᱠᱟᱱᱟ ᱚᱱᱟ ᱩᱫ᱾ ᱥᱚᱠᱲᱟ ᱨᱮᱫᱚ ᱚᱱᱠᱟ ᱫᱟᱜ ᱟᱹᱛᱩ ᱯᱷᱮᱰᱚᱜ ᱠᱟᱱᱟ ᱱᱚᱝᱠᱟ ᱱᱚᱛᱮ ᱱᱚᱜᱼᱚᱭ᱾ ᱟᱨ ᱚᱱᱟ ᱞᱟᱛᱟᱨ ᱨᱮᱜᱮ ᱱᱚᱣᱟ ᱠᱷᱮᱛ ᱦᱩᱲᱩ ᱠᱚ ᱨᱚᱦᱚᱭ ᱟᱠᱟᱜᱼᱟ᱾ ᱟᱨ ᱦᱟᱸᱰᱮ ᱫᱚ ᱜᱟᱹᱰᱤ ᱪᱟᱞᱟᱜ ᱠᱟᱱᱟ, ᱨᱚᱦᱚᱭ ᱫᱟᱠᱚ᱾ ᱟᱨ ᱚᱠᱟ ᱞᱮᱠᱟ ᱯᱮ ᱧᱮᱞ ᱧᱟᱢ ᱮᱫᱟ ᱱᱚᱰᱮ ᱪᱟᱨᱤᱫᱤᱠᱮ ᱫᱚ ᱥᱩᱫᱷᱩ ᱵᱤᱨ ᱟᱨ ᱵᱤᱨ ᱜᱮ ᱢᱮᱱᱟᱜᱼᱟ, ᱵᱤᱨ ᱛᱟᱞᱟᱨᱮ᱾ ᱟᱨ ᱱᱚᱜᱼᱚᱭ ᱚᱱᱟ ᱩᱫ ᱫᱚ ᱱᱚᱸᱰᱮ ᱡᱟᱱᱟᱢ ᱟᱠᱟᱱᱟ ᱟᱹᱰᱤ ᱪᱮᱦᱨᱟ᱾ ᱟᱫᱚ ᱱᱚᱛᱮ ᱦᱮᱡ ᱦᱩᱭ ᱠᱟᱱᱟ, ᱚᱸᱰᱮ ᱥᱤᱭᱳᱜ ᱪᱟᱞᱟᱜ ᱠᱟᱱᱟ᱾ ᱟᱨ ᱚᱸᱰᱮ ᱫᱚ ᱥᱤᱭᱮᱫᱼᱟ ᱰᱨᱟᱭᱵᱷᱟᱨ ᱫᱚ, ᱟᱨ ᱤᱧ ᱫᱚ ᱱᱚᱣᱟ ᱠᱚᱨᱮ ᱫᱟᱬᱟ ᱵᱟᱲᱟ ᱦᱩᱭᱩᱜ ᱠᱟᱱᱟ᱾ ᱟᱨ ᱱᱚᱛᱮᱱᱟᱜ ᱧᱮᱞ ᱛᱚᱵᱮ ᱪᱮᱫ ᱞᱮᱠᱟ ᱟᱞᱮ ᱥᱮᱱᱟᱜ ᱵᱤᱨ ᱛᱤᱱᱟᱹᱜ ᱜᱟᱡᱟᱲ, ᱟᱨ ᱯᱩᱨᱟᱹ ᱜᱟᱡᱟᱲ ᱜᱮ ᱧᱮᱞᱚᱜ ᱠᱟᱱᱟ᱾ ᱠᱚ ᱫᱟᱨᱮ ᱠᱚ ᱢᱮᱱᱟᱜ ᱠᱟᱫᱟ, ᱚᱱᱟ ᱫᱚ ᱢᱟᱛᱠᱚᱢ ᱫᱟᱨᱮ ᱠᱟᱱᱟ᱾ ᱟᱨ ᱱᱚᱣᱟ ᱫᱚ ᱢᱟᱛᱠᱚᱢ ᱡᱟᱝ ᱠᱚ ᱱᱚᱰᱮ ᱦᱚᱸ ᱧᱩᱨ ᱵᱟᱲᱟ ᱟᱠᱟᱱᱟ᱾ ᱱᱚᱜᱼᱚᱭ ᱧᱮᱞ ᱛᱟᱯᱮ, ᱱᱚᱜᱼᱚᱭ ᱢᱟᱛᱠᱚᱢ, ᱚᱱᱟ ᱫᱚ ᱦᱩᱭᱩᱜ ᱠᱟᱱᱟ ᱢᱟᱛᱠᱚᱢ ᱡᱟᱝ᱾ ᱟᱨ ᱱᱚᱜᱼᱚᱭ ᱛᱤᱱᱟᱹᱜ ᱢᱚᱡᱽ ᱯᱩᱝᱲᱤ ᱠᱟᱛᱮ ᱚᱱᱟ ᱫᱟᱨᱮ ᱨᱟᱠᱟᱵᱚᱜ ᱞᱟᱹᱜᱤᱫ᱾ ᱱᱚᱜᱼᱚᱭ ᱢᱤᱫᱴᱮᱱ ᱢᱟᱛᱠᱚᱢ, ᱱᱚᱜᱼᱚᱭ ᱠᱤᱱ, ᱟᱨᱦᱚᱸ ᱚᱱᱠᱟ ᱜᱮ ᱢᱮᱱᱟᱜᱼᱟ᱾ ᱱᱚᱜᱼᱚᱭ ᱱᱚᱜᱼᱚ ᱱᱟ ᱦᱚᱸ ᱠᱟᱱᱟ, ᱱᱚᱜᱼᱚ ᱱᱟ ᱦᱚᱸ, ᱚᱱᱟ ᱦᱚᱸ ᱢᱟᱛᱠᱚᱢ ᱫᱟᱨᱮ ᱠᱟᱱᱟ᱾ ᱱᱚᱜᱼᱚᱭ ᱢᱟᱛᱠᱚᱢ ᱚᱱᱟ ᱡᱟᱝ ᱠᱷᱚᱡ ᱯᱩᱝᱲᱤ ᱨᱟᱠᱟᱵ ᱟᱠᱟᱱᱟ᱾ ᱟᱨ ᱱᱚᱜᱼᱚ ᱱᱚᱸᱰᱮ ᱢᱤᱫᱴᱮᱱ, ᱱᱚᱜᱼᱚᱭ ᱢᱤᱫᱴᱮᱱ, ᱱᱚᱜᱼᱚᱭ ᱠᱚ, ᱱᱚᱜᱼᱚᱭ ᱢᱟᱛᱠᱚᱢ, ᱱᱚᱣᱟ ᱠᱚᱫᱚ ᱢᱟᱛᱠᱚᱢ ᱠᱟᱱᱟ ᱦᱟᱸᱜ᱾ ᱟᱨ ᱱᱚᱜᱼᱚᱭ ᱛᱤᱱᱟᱹᱜ ᱜᱟᱱ ᱱᱚᱣᱟ ᱠᱚᱨᱮ ᱜᱮ ᱧᱩᱨ ᱠᱟᱱᱟ ᱢᱟᱛᱠᱚᱢ ᱡᱟᱝ ᱟᱨ ᱢᱟᱛᱠᱚᱢ ᱫᱟᱨᱮ ᱞᱟᱹᱜᱤᱫ ᱦᱟᱸᱜ᱾ ᱟᱫᱚ ᱵᱤᱨ ᱨᱮᱫᱚ ᱚᱱᱮ ᱚᱱᱠᱟ ᱠᱟᱛᱮ ᱜᱮ ᱫᱟᱨᱮ ᱠᱚᱫᱚ ᱯᱟᱨᱪᱟᱜᱼᱟ ᱥᱮ ᱵᱟᱹᱲᱛᱤᱜᱼᱟ᱾ ᱟᱨ ᱱᱚᱝᱠᱟᱛᱮ ᱟᱹᱰᱤ ᱥᱟᱸᱜᱮ ᱧᱮᱞᱚᱜ ᱠᱟᱱᱟ ᱢᱟᱛᱠᱚᱢ ᱫᱟᱨᱮ᱾ ᱟᱨ ᱛᱤᱱᱟᱹᱜ ᱜᱟᱡᱟᱲ ᱧᱮᱞᱚᱜ ᱠᱟᱱᱟ ᱵᱤᱨ ᱦᱚᱸ᱾ ᱟᱨ ᱱᱚᱜᱼᱚ ᱱᱟ ᱫᱚ ᱚᱱᱟ ᱟᱞᱮ ᱥᱮᱫ ᱫᱚ ᱥᱚ ᱫᱟᱨᱮ ᱠᱚ ᱢᱮᱛᱟᱜᱼᱟ, ᱟᱨ ᱚᱱᱟ ᱥᱚ ᱫᱟᱨᱮ ᱦᱚᱸ ᱱᱚᱜᱼᱚᱭ, ᱚᱱᱟ ᱥᱚᱥᱚ ᱫᱟᱨᱮ ᱟᱨᱠᱤ, ᱥᱚ ᱫᱟᱨᱮ ᱫᱚ ᱵᱟᱝ, ᱥᱚᱥᱚ ᱫᱟᱨᱮ, ᱟᱨ ᱱᱚᱝᱠᱟ ᱵᱟᱦᱟ ᱟᱠᱟᱱᱟ ᱦᱟᱸᱜ ᱱᱚᱣᱟ ᱫᱚ᱾ ᱟᱨ ᱜᱟᱡᱟᱲ ᱫᱚ ᱜᱟᱡᱟᱲ ᱟᱠᱟᱱ ᱜᱮᱭᱟ, ᱦᱚᱞᱟ ᱜᱮ ᱫᱟᱜ ᱦᱚᱸᱭ ᱫᱟᱜ ᱟᱠᱟᱫᱟ, ᱜᱚᱴᱟ ᱤᱭᱟᱹ ᱠᱚᱦᱚᱸ, ᱥᱟᱠᱟᱢ ᱠᱚᱦᱚᱸ ᱜᱚᱴᱟ ᱞᱚᱦᱚᱫ ᱜᱮ᱾ ᱟᱨ ᱯᱩᱴᱠᱟᱹ ᱠᱚ ᱧᱮᱞ ᱵᱟᱲᱟ ᱦᱩᱭᱩᱜ ᱠᱟᱱᱟ, ᱯᱩᱴᱠᱟᱹ ᱠᱚᱫᱚ ᱟᱹᱣᱨᱤ ᱠᱚ ᱡᱟᱱᱟᱢᱚᱜᱼᱟ᱾ ᱛᱚ ᱚᱱᱟ ᱚᱸᱰᱮ ᱫᱚ ᱩᱫ ᱜᱮ ᱧᱮᱞ ᱦᱩᱭᱱᱟ, ᱩᱫ ᱫᱚ ᱚᱸᱰᱮ ᱡᱟᱱᱟᱢ ᱟᱠᱟᱱᱟ ᱟᱨ ᱚᱱᱟ ᱩᱫ ᱫᱚ ᱦᱟᱸᱜ ᱤᱫᱤ ᱦᱩᱭᱩᱜᱼᱟ᱾ ᱚᱱᱟ ᱦᱟᱸᱰᱮ ᱫᱚ ᱜᱟᱹᱰᱤ ᱪᱟᱞᱟᱜ ᱠᱟᱱᱟ ᱟᱨ ᱤᱧ ᱫᱚ ᱱᱚᱣᱟ ᱠᱚᱨᱮ ᱵᱤᱨ ᱠᱚ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ᱾ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱧᱟᱢ ᱦᱩᱭ ᱠᱟᱱᱟ, ᱤᱫᱤ ᱦᱩᱭᱩᱜᱼᱟ, ᱡᱟᱜᱮ ᱤᱱᱟᱹᱜᱮ ᱡᱚᱢ ᱦᱩᱭᱩᱜᱼᱟ᱾ ᱥᱤ ᱦᱚᱸ ᱯᱨᱟᱭ ᱢᱩᱪᱟᱹᱫ ᱮᱱᱟ, ᱟᱫᱚ ᱱᱚᱜᱼᱚᱭ ᱚᱱᱟ ᱩᱫ ᱛᱤᱭᱟᱹᱜ ᱦᱩᱭᱩᱜ ᱠᱟᱱᱟ, ᱚᱱᱟ ᱩᱫ ᱤᱫᱤ ᱦᱩᱭᱩᱜᱼᱟ ᱱᱤᱛᱚᱜ ᱫᱚ᱾ ᱛᱚ ᱫᱟᱭᱟ ᱫᱚ ᱫᱟᱭᱟ ᱜᱮ ᱵᱩᱡᱷᱟᱹᱜ ᱠᱟᱱᱟ, ᱠᱤᱱᱛᱩ ᱪᱮᱠᱟ, ᱩᱫ ᱢᱟ ᱮᱱᱛᱮᱫ ᱡᱚᱢ ᱜᱮᱭᱟᱵᱚᱱ ᱥᱮ ᱟᱵᱚ ᱫᱚ᱾ ᱟᱨ ᱚᱱᱴᱟᱜ ᱫᱚ ᱟᱹᱰᱤ ᱟᱹᱰᱤ ᱛᱮ ᱟᱹᱰᱤ ᱪᱚᱨᱚᱠ ᱧᱮᱞᱚᱜ ᱠᱟᱱᱟ ᱱᱚᱣᱟᱴᱟᱜ᱾ ᱱᱚᱜᱼᱚᱭ ᱧᱮᱞ ᱫᱟᱯᱮ ᱛᱤᱱᱟᱹᱜ ᱪᱮᱦᱨᱟ ᱩᱫ᱾ ᱯᱩᱨᱟᱹ ᱵᱟᱥ, ᱧᱮᱞ ᱫᱟᱯᱮ ᱞᱟᱛᱟᱨ ᱨᱮ ᱪᱮᱫ ᱞᱮᱠᱟ ᱰᱤᱡᱟᱭᱤᱱ ᱠᱚᱨᱟᱣ ᱢᱮᱱᱟᱜᱼᱟ, ᱮᱠᱫᱚᱢ ᱰᱤᱡᱟᱭᱤᱱ ᱞᱮᱠᱟ ᱚᱱᱟ ᱪᱷᱟᱛᱟ᱾ ᱟᱨ ᱱᱚᱜᱼᱚᱭ ᱪᱮᱛᱟᱱ ᱥᱮᱫ ᱫᱚ ᱱᱚᱜᱼᱚᱭ ᱯᱩᱨᱟᱹ ᱰᱷᱟᱞ, ᱚᱱᱟ ᱛᱟᱲᱣᱟᱨᱤ ᱰᱷᱟᱞ ᱪᱮᱠᱟ ᱡᱩᱫᱽᱫᱷᱚ ᱨᱮᱠᱚ ᱪᱟᱞᱟᱜ, ᱚᱱᱮ ᱚᱱᱠᱟ ᱧᱮᱞᱚᱜ ᱠᱟᱱᱟ, ᱯᱩᱨᱟᱹ ᱛᱷᱟᱹᱨᱤ ᱞᱮᱠᱟ᱾ ᱱᱚᱜᱼᱚᱭ ᱱᱚᱣᱟᱴᱟᱜ ᱫᱚ ᱱᱚᱰᱮ ᱫᱚᱦᱚ ᱦᱩᱭᱱᱟ᱾ ᱟᱨ ᱢᱤᱫᱴᱮᱱ ᱦᱮᱱᱟᱜᱼᱟ ᱦᱚᱯᱚᱱ ᱦᱚᱯᱚᱱ, ᱱᱚᱣᱟᱴᱟᱜ ᱦᱚᱸ ᱵᱚᱱ ᱛᱩᱞᱟᱹᱣ ᱠᱟᱜ ᱜᱮ᱾ ᱯᱩᱨᱟᱹ ᱪᱷᱟᱛᱟ ᱞᱮᱠᱟ ᱩᱢᱩᱞ ᱦᱚᱸ ᱜᱟᱱᱚᱜ ᱠᱟᱱᱟ᱾ ᱱᱚᱜᱼᱚᱭ ᱛᱤᱱᱟᱹᱜ ᱢᱚᱡᱽ ᱪᱷᱟᱛᱟ ᱞᱮᱠᱟ, ᱛᱤᱱᱟᱹᱜ ᱪᱚᱨᱚᱠ ᱧᱮᱞᱚᱜ ᱠᱟᱱᱟ ᱱᱤᱭᱟᱹᱴᱟᱜ ᱫᱚ᱾ ᱟᱨ ᱚᱸᱰᱮ ᱜᱤᱧ ᱫᱩᱲᱩᱵ ᱮᱱᱟ ᱚᱱᱟ ᱜᱟᱡᱟᱲ ᱴᱷᱮᱱ ᱜᱮ᱾ ᱟᱨ ᱤᱧ ᱦᱚᱸ ᱨᱟᱹᱥᱠᱟᱹ ᱧᱚᱜ ᱜᱤᱧ ᱵᱩᱡᱷᱟᱹᱣ ᱮᱫ ᱛᱟᱵᱚᱱᱟ᱾ ᱟᱨ ᱱᱚᱝᱠᱟ ᱵᱤᱨ ᱟᱲᱮ ᱨᱮ ᱦᱮᱡ ᱠᱟᱛᱮ ᱱᱚᱝᱠᱟ ᱧᱟᱢ ᱤᱫᱤᱭᱮᱫᱟ ᱥᱮ ᱧᱟᱢ ᱦᱩᱭᱱᱟ᱾ ᱟᱨ ᱚᱲᱟᱜ ᱤᱫᱤ ᱦᱩᱭᱩᱜᱼᱟ, ᱚᱲᱟᱜ ᱨᱮᱦᱚᱸ ᱠᱟᱹᱴᱤᱡ ᱠᱚ ᱨᱟᱹᱥᱠᱟᱹ ᱧᱚᱜᱚᱜᱼᱟ, ᱤᱫᱤ ᱟᱠᱟᱫ ᱛᱟᱞᱮ ᱥᱮ ᱟᱹᱜᱩ ᱟᱠᱟᱫ ᱛᱟᱞᱮ᱾ ᱨᱟᱹᱥᱠᱟᱹ ᱧᱚᱜ ᱜᱮ ᱵᱩᱡᱩᱜᱚᱜᱼᱟ ᱱᱚᱝᱠᱟ ᱡᱩᱫᱤ ᱩᱫ ᱠᱚ ᱱᱚᱝᱠᱟᱢ ᱦᱟᱞᱟᱝ ᱧᱟᱢᱟ ᱥᱮ ᱯᱩᱴᱠᱟᱹ ᱠᱚ ᱡᱩᱫᱤᱢ ᱧᱟᱢ ᱠᱚᱣᱟ ᱵᱟᱹᱲᱛᱤ, ᱨᱟᱹᱥᱠᱟᱹ ᱵᱩᱡᱩᱜᱚᱜᱼᱟ ᱥᱮ, ᱪᱮᱫᱟᱜ ᱥᱮ ᱮᱱᱦᱤᱞᱳᱜ ᱩᱛᱩ ᱠᱚᱫᱚ ᱤᱱᱟᱹ ᱛᱮᱜᱮ ᱦᱩᱭᱩᱜᱼᱟ᱾ ᱟᱨ ᱩᱫ ᱯᱩᱴᱠᱟᱹ ᱩᱛᱩ ᱠᱚᱫᱚ ᱵᱚᱪᱷᱚᱨ ᱫᱤᱱ ᱱᱚᱣᱟ ᱵᱚᱨᱥᱟ ᱥᱚᱢᱚᱭ ᱜᱮ ᱧᱟᱢᱚᱜᱼᱟ ᱛᱚ, ᱚᱱᱟ ᱨᱮᱱᱟᱜ ᱨᱟᱹᱥᱠᱟᱹ ᱢᱟ ᱟᱞᱟᱫᱟ ᱜᱮ᱾ ᱟᱨ ᱟᱯᱮ ᱠᱚ ᱩᱫ ᱯᱩᱴᱠᱟᱹ ᱠᱚ ᱟᱯᱮ ᱥᱮᱫ ᱪᱮᱫ ᱞᱮᱠᱟ ᱡᱟᱱᱟᱢᱚᱜ ᱠᱟᱱᱟ, ᱚᱢᱚᱱᱚᱜ ᱠᱟᱱᱟ, ᱠᱚᱢᱮᱱᱴ ᱠᱟᱛᱮ ᱵᱟᱰᱟᱭ ᱦᱚᱪᱚᱭ ᱛᱟᱵᱚᱱ ᱯᱮ, ᱞᱟᱹᱭ ᱛᱟᱵᱚᱱ ᱯᱮ᱾ ᱟᱨ ᱟᱞᱮ ᱥᱮᱫ ᱫᱚ ᱱᱚᱣᱟ ᱩᱫ ᱫᱚ ᱛᱚᱨᱢᱟ ᱩᱫ ᱠᱚ ᱢᱮᱛᱟᱜᱼᱟ᱾